ᱱᱚᱣᱟ ᱟᱹᱰᱤ ᱫᱨᱤᱲᱦᱚ ᱵᱤᱥᱥᱟᱥ ᱠᱟᱛᱮ, ᱟᱡ ᱴᱷᱮᱡ ᱯᱟᱹᱛᱭᱟᱹᱣ ᱫᱚᱦᱚ ᱠᱟᱛᱮ, ᱦᱚᱲ ᱴᱷᱮᱡ ᱫᱚ ᱯᱟᱹᱛᱭᱟᱹᱣ ᱫᱚ ᱵᱟᱝᱟ, ᱟᱡ ᱴᱷᱮᱡ ᱯᱟᱹᱛᱭᱟᱹᱣ ᱫᱚᱦᱚ ᱠᱟᱛᱮ ᱟᱡ ᱱᱚᱣᱟ ᱠᱟᱹᱢᱤ ᱨᱮ ᱪᱷᱩᱴᱟᱹᱣ ᱟᱠᱟᱱᱟ᱾ ᱪᱟᱞᱟᱣᱮᱱ 12 ᱯᱷᱮᱵᱽᱨᱩᱣᱟᱨᱤ ᱠᱷᱚᱱᱟᱜ ᱠᱟᱹᱢᱤ, 11 ᱯᱷᱮᱵᱽᱨᱩᱣᱟᱨᱤ ᱠᱷᱚᱱᱟᱜ ᱮᱦᱚᱵ ᱟᱠᱟᱫ ᱠᱟᱹᱢᱤ, ᱵᱤᱦᱟᱨ ᱯᱚᱱᱚᱛ ᱠᱷᱚᱱᱟᱜ ᱯᱩᱨᱟᱹ ᱵᱟᱝᱜᱟᱞ ᱨᱮᱭᱟᱜ ᱩᱛᱛᱚᱨ ᱵᱚᱝᱜᱚ, ᱫᱚᱠᱠᱷᱤᱱ ᱵᱚᱝᱜᱚ ᱟᱨ ᱯᱩᱨᱟᱹ ᱡᱚᱝᱜᱚᱞ ᱢᱚᱦᱚᱞ ᱱᱚᱜᱼᱚᱭ ᱫᱟᱬᱟ ᱯᱩᱨᱟᱹᱣ ᱠᱮᱜᱼᱟ᱾ ᱜᱟᱯᱟ ᱫᱚ ᱟᱵᱚᱣᱟᱜ ᱨᱟᱡᱽᱜᱟᱲ ᱡᱷᱟᱲᱠᱷᱚᱸᱰ ᱫᱤᱥᱚᱢ ᱫᱩᱢᱠᱟ ᱪᱷᱚ ᱡᱮᱞᱟ ᱨᱮᱭᱟᱜ ᱯᱨᱳᱜᱨᱟᱢ ᱨᱮ ᱜᱟᱯᱟ ᱢᱮᱭᱟᱝ ᱠᱷᱚᱱᱟᱜ ᱜᱮ ᱩᱰᱩᱝᱚᱜ ᱟᱭ᱾ ᱟᱹᱰᱤ ᱯᱚᱨᱤᱥᱨᱚᱢᱮᱫ ᱛᱟᱵᱚᱱᱟ, ᱤᱧᱟᱹᱜ ᱦᱚᱸ ᱚᱱᱟ ᱨᱮᱭᱟᱜ ᱜᱚᱲᱚ ᱨᱮᱭᱟᱜ ᱤᱭᱟᱹ ᱦᱮᱱᱟᱜ, ᱤᱪᱪᱷᱟ ᱦᱮᱱᱟᱜᱼᱟ, ᱢᱮᱱᱠᱷᱟᱱ ᱥᱟᱢᱱᱟ ᱤᱧᱟᱹᱜ ᱠᱤᱪᱷᱩ ᱠᱟᱹᱢᱤ ᱠᱚ ᱢᱮᱱᱟᱜᱼᱟ, ᱞᱮᱠᱤᱱ ᱤᱧ ᱦᱚᱸ ᱩᱱᱤ ᱥᱟᱞᱟᱜ ᱥᱚᱝᱜᱟᱨ ᱨᱤᱧ ᱛᱟᱦᱮᱱ ᱜᱮᱭᱟ ᱱᱮᱠᱥᱴ ᱟᱜ ᱠᱚᱨᱢᱚᱥᱩᱪᱤ ᱠᱚᱨᱮ᱾ ᱟᱫᱚ ᱚᱱᱟ ᱞᱟᱹᱜᱤᱫ ᱛᱮ ᱥᱟᱱᱟᱢ ᱠᱚᱴᱷᱮᱱ ᱟᱨᱫᱟᱥ ᱛᱟᱦᱮᱱ ᱠᱟᱱᱟ, ᱟᱵᱚ ᱦᱚᱸ ᱟᱯᱚᱱ ᱟᱯᱚᱱ ᱫᱟᱭᱤᱛᱛᱚ ᱦᱟᱛᱟᱣ ᱠᱟᱛᱮ ᱱᱚᱣᱟ ᱠᱟᱹᱢᱤ ᱵᱚ ᱞᱟᱦᱟᱭᱟ᱾ ᱟᱫᱚ ᱤᱧ ᱟᱵᱚ ᱛᱟᱞᱟ ᱨᱮᱭᱟᱜ ᱥᱚᱢᱚᱥᱥᱟ ᱡᱟᱦᱟᱸ ᱯᱮ ᱟᱹᱜᱩ ᱠᱮᱜᱼᱟ, ᱥᱚᱢᱚᱥᱥᱟ ᱫᱚᱧ ᱢᱮᱱ ᱠᱮᱜᱼᱟ ᱦᱤᱡᱩᱜ ᱜᱮᱭᱟ, ᱢᱮᱱᱠᱷᱟᱱ ᱟᱵᱚ ᱪᱮᱫ ᱵᱚ ᱡᱚᱱᱛᱟ ᱴᱷᱮᱡ ᱪᱮᱫ ᱵᱚ ᱞᱟᱹᱭᱟ, ᱱᱚᱣᱟ ᱠᱚ ᱡᱩᱫᱤ ᱟᱵᱚ ᱵᱟᱵᱚ ᱴᱷᱤᱠ ᱫᱟᱲᱮᱭᱟᱜᱼᱟ, ᱛᱟᱦᱚᱞᱮ ᱠᱷᱟᱱ ᱚᱱᱟ ᱡᱟᱭᱜᱟ ᱨᱮ ᱵᱟᱵᱚ ᱥᱮᱴᱮᱨ ᱫᱟᱲᱮᱭᱟᱜᱼᱟ᱾ ᱟᱫᱚ ᱚᱱᱟ ᱞᱮᱠᱟᱛᱮ ᱱᱚᱢᱵᱚᱨ 1 ᱥᱚᱢᱟᱫᱷᱟᱱ ᱤᱧᱤᱧ ᱞᱟᱹᱭ ᱠᱟᱱᱟ ᱡᱮ ᱟᱵᱚᱣᱟᱜ ᱥᱚᱢᱟᱫᱷᱟᱱ ᱪᱮᱫ ᱠᱟᱱᱟ? ᱟᱵᱚᱣᱟᱜ ᱯᱨᱚᱛᱷᱚᱢ ᱫᱚ ᱥᱚᱢᱟᱫᱷᱟᱱ ᱫᱚ ᱠᱟᱱᱟ ᱮᱡᱮᱱᱰᱟ ᱢᱤᱫᱴᱮᱡ᱾ ᱟᱢ ᱴᱷᱮᱱ ᱮᱡᱮᱱᱰᱟ ᱢᱮᱱᱟᱜᱼᱟ ᱪᱮ ᱵᱟᱝᱟ? ᱟᱹᱫᱤᱵᱟᱹᱥᱤ ᱥᱮᱸᱜᱮᱞ ᱚᱵᱷᱤᱡᱟᱱ ᱪᱮᱫ ᱵᱚ ᱠᱟᱹᱢᱤ ᱠᱟᱱᱟ, ᱱᱚᱣᱟ ᱵᱚ ᱵᱟᱰᱟᱭᱟ ᱪᱮ ᱵᱟᱝᱟ? ᱚᱠᱚᱭ ᱠᱚᱵᱚ ᱵᱟᱰᱟᱭᱟ ᱟᱵᱚ ᱪᱮᱫ ᱵᱚ ᱠᱟᱹᱢᱤ ᱠᱟᱱᱟ, ᱟᱵᱚᱣᱟᱜ ᱮᱡᱮᱱᱰᱟ ᱪᱮᱫ ᱛᱟᱵᱚ? ᱱᱚᱣᱟ ᱵᱚ ᱞᱟᱹᱭᱟ, ᱛᱚᱵᱮ ᱛᱚ ᱩᱱᱤ ᱵᱩᱡᱽ ᱫᱟᱲᱮᱭᱟᱜᱼᱟ᱾ ᱟᱵᱚᱣᱟᱜ ᱮᱡᱮᱱᱰᱟ ᱠᱟᱱᱟ ᱦᱟᱥᱟ ᱵᱟᱧᱪᱟᱣ, ᱟᱵᱚᱣᱟᱜ ᱮᱡᱮᱱᱰᱟ ᱫᱚ ᱵᱷᱟᱥᱟ ᱵᱟᱧᱪᱟᱣ, ᱡᱟᱹᱛᱤ ᱵᱟᱧᱪᱟᱣ, ᱫᱷᱚᱨᱚᱢ ᱵᱟᱧᱪᱟᱣ, ᱨᱳᱡᱽᱜᱟᱨ ᱵᱟᱧᱪᱟᱣ, ᱟᱹᱫᱤᱵᱟᱹᱥᱤ ᱠᱚᱣᱟᱜ ᱢᱟᱱ ᱥᱚᱢᱢᱟᱱ ᱤᱡᱽᱡᱚᱛ ᱟᱵᱟᱫᱤ, ᱱᱚᱣᱟ ᱠᱚ ᱵᱟᱧᱪᱟᱣ᱾ ᱱᱚᱣᱟ ᱛᱟᱵᱚ ᱮᱡᱮᱱᱰᱟ᱾ ᱱᱚᱣᱟ ᱮᱡᱮᱱᱰᱟ ᱡᱩᱫᱤ ᱟᱵᱚ ᱴᱷᱤᱠ ᱥᱟᱺᱦᱤᱡ ᱵᱟᱵᱚ ᱵᱟᱰᱟᱭᱟ, ᱛᱟᱦᱞᱮ ᱚᱠᱚᱭᱮᱢ ᱞᱟᱹᱭ ᱟᱭᱟ ᱡᱮ ᱱᱚᱣᱟ ᱵᱟᱧᱪᱟᱜ ᱞᱟᱹᱜᱤᱫ ᱫᱮᱞᱟ ᱵᱚ ᱡᱩᱢᱤᱫᱚᱜᱼᱟ? ᱡᱩᱢᱤᱫ ᱵᱚ ᱢᱮᱱ ᱠᱟᱱᱟ ᱛᱚ, ᱱᱚᱣᱟ ᱵᱟᱧᱪᱟᱜ ᱞᱟᱹᱜᱤᱫ ᱫᱮᱞᱟ ᱵᱚ ᱡᱩᱢᱤᱫᱚᱜᱼᱟ᱾ ᱟᱨ ᱱᱚᱣᱟ ᱵᱟᱧᱪᱟᱜ ᱨᱮᱭᱟᱜ ᱰᱟᱦᱟᱨ ᱪᱮᱫ ᱠᱟᱱᱟ? ᱟᱵᱚᱨᱮᱱ ᱜᱚᱢᱠᱮᱭ ᱞᱟᱹᱭ ᱟᱠᱟᱫᱼᱟ, ᱱᱚᱣᱟ ᱨᱮᱭᱟᱜ ᱯᱮᱭᱟ ᱰᱟᱦᱟᱨ ᱟᱵᱚ ᱴᱷᱮᱱ ᱢᱮᱱᱟᱜᱼᱟ᱾ ᱵᱟᱧᱪᱟᱜ ᱨᱮᱭᱟᱜ ᱯᱮᱭᱟ ᱰᱟᱦᱟᱨ ᱢᱮᱱᱟᱜ ᱟᱠᱟᱫᱼᱟ᱾ ᱢᱤᱫᱴᱮᱡ ᱫᱚ ᱪᱮᱫ ᱠᱟᱱᱟ? ᱡᱚᱱᱚᱯᱨᱚᱛᱤᱱᱤᱫᱷᱤ, ᱮᱢᱮᱞᱮ ᱟᱨ ᱮᱢᱯᱤ, ᱱᱩᱠᱩ ᱡᱩᱫᱤ ᱟᱵᱚᱣᱟᱜ ᱠᱟᱛᱷᱟ ᱠᱚ ᱨᱚᱲᱟ, ᱛᱟᱦᱞᱮ ᱠᱷᱟᱱ ᱫᱤᱞᱞᱤ ᱨᱮ, ᱯᱟᱨᱞᱟᱢᱮᱱᱴ ᱨᱮ, ᱞᱳᱠᱥᱚᱵᱷᱟ ᱟᱨ ᱵᱤᱫᱷᱟᱱ ᱥᱚᱵᱷᱟ ᱨᱮ ᱡᱩᱫᱤ ᱟᱵᱚᱣᱟᱜ ᱱᱚᱣᱟ ᱠᱟᱛᱷᱟ ᱠᱚ ᱨᱚᱲᱟ, ᱛᱟᱦᱞᱮ ᱠᱷᱟᱱ ᱡᱤᱛᱠᱟᱹᱨᱚᱜᱼᱟ᱾ ᱡᱩᱫᱤ ᱱᱩᱠᱩ ᱵᱟᱠᱚ ᱨᱚᱲᱟ, ᱛᱟᱦᱞᱮ ᱟᱵᱚ ᱵᱚ ᱯᱷᱮᱞᱚᱜᱼᱟ᱾ ᱟᱫᱚ ᱨᱚᱲᱮᱫ ᱛᱟᱵᱚᱱᱟᱠᱚ, ᱛᱟᱦᱞᱮ ᱯᱷᱮᱞ ᱜᱮᱭᱟ ᱵᱚ᱾ ᱫᱚᱥᱟᱨ ᱰᱟᱦᱟᱨ ᱪᱮᱫ ᱠᱟᱱᱟ? ᱟᱵᱚᱣᱟᱜ ᱱᱚᱣᱟ ᱮᱡᱮᱱᱰᱟ ᱤᱫᱤ ᱠᱟᱛᱮ ᱦᱟᱭ ᱠᱳᱨᱴ ᱟᱨ ᱥᱩᱯᱨᱤᱢ ᱠᱳᱨᱴ ᱨᱮ ᱡᱩᱫᱤᱢ ᱪᱟᱞᱟᱣ ᱫᱟᱲᱮᱭᱟᱜᱼᱟ, ᱚᱸᱰᱮ ᱠᱮᱥ ᱨᱮᱢ ᱞᱟᱹᱲᱦᱟᱹᱭ ᱫᱟᱲᱮᱭᱟᱜᱼᱟ, ᱛᱟᱦᱞᱮ ᱠᱷᱟᱱ ᱮᱢ ᱡᱤᱛᱠᱟᱹᱨᱚᱜᱼᱟ᱾ ᱟᱫᱚ ᱱᱚᱣᱟ ᱨᱮᱢᱟ ᱠᱟᱹᱣᱰᱤ ᱫᱚᱨᱠᱟᱨᱚᱜᱼᱟ᱾ ᱟᱫᱚ ᱟᱵᱚ ᱴᱷᱮᱱ ᱠᱟᱹᱣᱰᱤ ᱢᱩᱨᱟᱹᱭ ᱢᱮᱱᱟᱜᱼᱟ? ᱵᱟᱹᱱᱩᱜᱼᱟ᱾ ᱛᱟᱦᱞᱮ ᱱᱚᱣᱟ ᱦᱚᱸ ᱪᱮᱫ ᱯᱷᱮᱞ ᱜᱮᱭᱟ? ᱯᱷᱮᱞᱟ ᱪᱮ ᱵᱟᱝᱟ? ᱯᱷᱮᱞ ᱜᱮᱭᱟ᱾ ᱢᱩᱪᱟᱹᱫ ᱪᱮᱫ ᱥᱟᱨᱮᱡ ᱛᱟᱦᱮᱸᱭᱮᱱᱟ? ᱡᱚᱱᱚ ᱟᱱᱫᱳᱞᱚᱱ᱾ ᱦᱮᱸ ᱪᱮ ᱵᱟᱝᱟ? ᱟᱫᱚ ᱡᱚᱱᱚ ᱟᱱᱫᱳᱞᱚᱱ ᱫᱚ ᱚᱠᱚᱭᱮ ᱠᱚᱨᱟᱣᱟ? ᱟᱵᱚ ᱜᱮ᱾ ᱤᱧ ᱟᱨ ᱟᱢ ᱜᱮᱛᱚ᱾ ᱤᱧ ᱟᱨ ᱟᱢ ᱜᱮᱛᱚ ᱡᱚᱱᱚᱜᱚᱱ ᱴᱷᱮᱱ ᱡᱩᱴᱤᱭᱟᱹᱣ ᱠᱟᱛᱮ ᱨᱚᱲ ᱟᱞᱟᱝ, ᱜᱟᱞᱢᱟᱨᱟᱣ ᱟᱞᱟᱝ᱾ ᱤᱧᱤᱧ ᱨᱚᱲ ᱠᱟᱱᱟ, ᱟᱢ ᱦᱚᱸᱢ ᱨᱚᱲᱟ᱾ ᱮᱠ ᱮᱠ ᱠᱟᱛᱮ ᱫᱩᱭ ᱦᱩᱭᱱᱟ᱾ ᱫᱩᱭ ᱦᱚᱲ ᱟᱨ ᱵᱟᱨ ᱦᱚᱲ ᱮᱠ ᱟᱨᱚ ᱞᱟᱝ ᱡᱚᱜᱟᱲ ᱠᱟᱱᱟ, ᱡᱩᱫᱤ ᱵᱟᱨ ᱦᱚᱲ ᱠᱟᱛᱮ, ᱛᱟᱦᱞᱮ ᱪᱟᱨ ᱠᱚ ᱦᱩᱭᱩᱜᱼᱟ᱾ ᱟᱨ ᱪᱟᱨ ᱯᱟᱸᱪ ᱱᱚᱝᱠᱟ ᱠᱟᱛᱮ ᱡᱩᱫᱤ ᱡᱚᱛᱚ ᱦᱚᱲ ᱱᱚᱣᱟ ᱠᱮᱴᱮᱡ ᱥᱟᱺᱦᱤᱡ ᱵᱚ ᱯᱨᱚᱪᱟᱨ ᱤᱫᱤᱭᱟ, ᱦᱚᱲ ᱠᱚ ᱡᱟᱣᱨᱟ ᱪᱟᱞᱟᱜᱼᱟ᱾ ᱦᱮᱸ ᱥᱮ ᱵᱟᱝᱟ? ᱛᱮᱦᱮᱧ ᱱᱚᱰᱮ ᱛᱤᱱᱟᱹᱜ ᱦᱚᱲ ᱦᱮᱱᱟᱜ ᱵᱚᱱᱟ? 100 ᱡᱚᱱ ᱦᱚᱲ ᱦᱮᱱᱟᱜ ᱵᱚᱱᱟ᱾ 100 ᱡᱚᱱ ᱡᱩᱫᱤ ᱵᱚ ᱴᱟᱨᱜᱮᱴ ᱵᱚ ᱫᱚᱦᱚᱭᱟ, ᱤᱧ ᱜᱮ ᱫᱟᱨᱟᱭ ᱠᱟᱱ ᱢᱤᱴᱤᱝ ᱨᱮ ᱢᱟᱱᱮ 10 ᱡᱚᱱ ᱦᱚᱲᱤᱧ ᱟᱹᱜᱩ ᱠᱚᱣᱟ, ᱛᱟᱦᱞᱮ ᱛᱤᱱᱟᱹᱜ ᱠᱚ ᱦᱩᱭᱩᱜ ᱛᱟᱵᱚᱱᱟ? 1000 ᱦᱚᱲ ᱠᱚ ᱦᱩᱭᱩᱜᱼᱟ᱾ ᱟᱨ 1000 ᱦᱚᱲ ᱠᱚ ᱦᱮᱡ ᱞᱮᱱᱠᱷᱟᱱ ᱟᱵᱚ BDO ᱴᱷᱮᱡ ᱥᱮᱱ ᱠᱟᱛᱮᱫ, DM ᱴᱷᱮᱡ ᱥᱮᱱ ᱠᱟᱛᱮᱫ, SP ᱴᱷᱮᱡ ᱥᱮᱱ ᱠᱟᱛᱮᱫ, OC ᱴᱷᱮᱡ ᱥᱮᱱ ᱠᱟᱛᱮᱫ, ᱥᱮ ᱟᱵᱚᱣᱟᱜ ᱡᱟᱦᱟᱱ ᱪᱮᱫ ᱮᱡᱮᱱᱰᱟ, ᱱᱚᱣᱟ ᱨᱳᱰ ᱨᱟᱥᱛᱟ ᱨᱮ ᱟᱱᱫᱳᱞᱚᱱ ᱠᱟᱛᱮᱫ ᱟᱵᱚᱣᱟᱜ ᱠᱟᱛᱷᱟ ᱫᱚᱵᱚ ᱥᱟᱢᱟᱝ ᱫᱟᱲᱮᱭᱟᱜᱼᱟ ᱛᱚ᱾ ᱦᱮᱸ ᱪᱮ ᱵᱟᱝᱟ? ᱛᱟᱦᱞᱮ ᱟᱵᱚ ᱡᱟᱦᱟᱸ ᱞᱳᱠᱟᱞ ᱥᱚᱢᱚᱥᱥᱟ ᱠᱟᱱᱟ, ᱚᱱᱟ ᱫᱚ ᱞᱳᱠᱟᱞ BDO ᱴᱷᱮᱡ ᱥᱮᱱ ᱠᱟᱛᱮ ᱡᱩᱫᱤ ᱵᱚ 1000 ᱦᱚᱲ ᱥᱮᱱ ᱠᱟᱛᱮ ᱡᱩᱫᱤ ᱩᱱᱤ ᱵᱚ ᱫᱷᱚᱨᱱᱟᱣᱟᱭᱟ, ᱜᱚᱲᱚ ᱮᱢᱚᱜᱼᱟᱭ ᱪᱮ ᱵᱟᱝ? ᱛᱟᱦᱞᱮ ᱱᱚᱣᱟ ᱦᱩᱭᱩᱜ ᱠᱟᱱᱟ ᱯᱨᱚᱥᱮᱥᱤᱝ᱾ ᱞᱮᱠᱤᱱ ᱡᱚᱱᱚ ᱟᱱᱫᱳᱞᱚᱱ ᱨᱮᱭᱟᱜ ᱢᱤᱫᱴᱮᱡ ᱟᱹᱭᱩᱨᱤᱭᱟᱹ ᱥᱯᱚᱥᱴᱚ ᱵᱷᱟᱵᱽ ᱠᱟᱛᱮ ᱦᱩᱭᱩᱜ ᱫᱚᱨᱠᱟᱨ ᱠᱟᱱᱟ᱾ ᱟᱹᱭᱩᱨᱤᱭᱟᱹ ᱡᱩᱫᱤ ᱴᱷᱤᱠ ᱵᱟᱭ ᱛᱟᱦᱮᱱᱟ, ᱛᱟᱦᱞᱮ ᱚᱱᱟ ᱟᱱᱫᱳᱞᱚᱱ ᱫᱚ ᱵᱟᱜᱲᱟᱜᱼᱟ ᱦᱟᱱᱛᱮ ᱱᱟᱛᱮ᱾ ᱟᱵᱚ ᱛᱟᱞᱟᱨᱮ ᱡᱚᱱᱚ ᱟᱱᱫᱳᱞᱚᱱ ᱫᱚ ᱥᱚᱝᱜᱚᱴᱷᱚᱱ ᱛᱮ ᱦᱩᱭᱩᱜᱼᱟ, ᱟᱨ ᱥᱚᱝᱜᱚᱴᱷᱚᱱ ᱨᱮ ᱢᱤᱫᱴᱮᱱ ᱱᱮᱛᱟᱭ ᱛᱟᱦᱮᱱᱟ, ᱟᱹᱭᱩᱨᱤᱭᱟᱹᱭ ᱛᱟᱦᱮᱱᱟ᱾ ᱟᱵᱚ ᱱᱚᱣᱟ ᱵᱷᱟᱨᱚᱛ ᱫᱤᱥᱚᱢ ᱨᱮ ᱟᱹᱰᱤ ᱚᱠᱚᱡ ᱱᱮᱛᱟ, ᱟᱹᱰᱤ ᱚᱠᱚᱡ ᱥᱚᱝᱜᱚᱴᱷᱚᱱ ᱢᱮᱱᱟᱜ ᱟᱠᱟᱫᱼᱟ, ᱢᱮᱱᱠᱷᱟᱱ ᱟᱵᱚ ᱱᱤᱛ ᱡᱟᱦᱟᱸ ᱟᱵᱚ ᱱᱚᱰᱮ ᱵᱚ ᱜᱟᱞᱢᱟᱨᱟᱣ ᱵᱚ ᱫᱩᱲᱩᱵ ᱠᱟᱱᱟ, ᱚᱱᱟ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱥᱟᱞᱠᱷᱟᱱ ᱢᱩᱨᱢᱩ ᱠᱟᱱᱟᱭ᱾ ᱥᱟᱞᱠᱷᱟᱱ ᱢᱩᱨᱢᱩᱣᱟᱜ ᱱᱮᱛᱟ, ᱱᱤᱛᱤ, ᱨᱚᱱᱱᱤᱛᱤ, ᱠᱟᱨᱡᱚᱠᱨᱚᱢ ᱟᱨ ᱴᱟᱨᱜᱮᱴ ᱱᱚᱣᱟ ᱴᱷᱤᱠ ᱢᱮᱱᱟᱜ ᱛᱟᱭᱟ, ᱟᱨ ᱚᱱᱟᱛᱮ ᱛᱮᱦᱮᱧ ᱵᱚ ᱟᱹᱭᱩᱨ ᱟᱠᱟᱫᱮᱭᱟ᱾ ᱥᱟᱞᱠᱷᱟᱱ ᱢᱩᱨᱢᱩ ᱛᱤᱦᱤᱧ ᱪᱮᱫ ᱮ ᱠᱟᱹᱢᱤ ᱟᱠᱟᱫᱼᱟ? ᱛᱤᱦᱤᱧ ᱩᱱᱤᱭᱟᱜ ᱟᱹᱭᱩᱨ ᱛᱮ ᱥᱟᱱᱛᱟᱞᱤ ᱯᱟᱹᱨᱥᱤ ᱵᱚ ᱡᱤᱛᱠᱟᱹᱨ ᱟᱠᱟᱫᱼᱟ᱾ ᱩᱱᱤᱭᱟᱜ ᱟᱹᱭᱩᱨ ᱛᱮ ᱛᱤᱦᱤᱧ ᱡᱷᱟᱲᱠᱷᱚᱸᱰ ᱨᱮ ᱯᱚᱧᱪᱟᱭᱮᱛ ᱵᱷᱳᱴ ᱦᱩᱭ ᱟᱠᱟᱱᱟ᱾ ᱩᱱᱤᱭᱟᱜ ᱟᱹᱭᱩᱨ ᱛᱮ ᱥᱤᱫᱩ ᱢᱩᱨᱢᱩ ᱠᱟᱹᱱᱦᱩ ᱢᱩᱨᱢᱩᱣᱟᱜ ᱰᱟᱠ ᱴᱤᱠᱤᱴ ᱦᱩᱭ ᱟᱠᱟᱱᱟ᱾ ᱩᱱᱤᱭᱟᱜ ᱟᱹᱭᱩᱨ ᱛᱮ ᱯᱩᱨᱟᱹ ᱟᱱᱫᱳᱞᱚᱱ ᱪᱟᱞᱟᱜ ᱠᱟᱱᱟ ᱡᱷᱟᱲᱠᱷᱚᱸᱰ ᱨᱮ ᱥᱟᱱᱛᱟᱞᱤ ᱨᱟᱡᱽ ᱯᱟᱹᱨᱥᱤ ᱞᱟᱹᱜᱤᱫ ᱛᱮ, ᱥᱟᱨᱱᱟ ᱫᱷᱚᱨᱚᱢ ᱞᱟᱹᱜᱤᱫ ᱛᱮ᱾ ᱟᱪᱪᱷᱟ, ᱱᱩᱭ ᱵᱟᱫᱮ ᱟᱨᱚ ᱡᱟᱦᱟᱸᱭ ᱞᱤᱰᱟᱨ ᱢᱮᱱᱟᱜ ᱠᱚᱣᱟ, ᱡᱟᱦᱟᱸᱭ ᱩᱱᱤ ᱥᱟᱞᱟᱜ ᱱᱚᱝᱠᱟᱱᱟᱜ ᱯᱷᱟᱭᱤᱴ ᱠᱟᱛᱮ ᱞᱟᱹᱲᱦᱟᱹᱭ ᱞᱮᱠᱟᱱ ᱫᱟᱲᱮ ᱢᱮᱱᱟᱜ ᱛᱟᱠᱚᱣᱟ? ᱵᱟᱹᱱᱩᱜ ᱠᱚᱣᱟ᱾ ᱚᱱᱟ ᱞᱟᱹᱜᱤᱫ ᱛᱮᱜᱮ ᱛᱤᱦᱤᱧ ᱟᱵᱚ ᱱᱩᱭ ᱜᱚᱢᱠᱮ ᱵᱚ ᱯᱟᱸᱡᱟ ᱟᱠᱟᱫᱮᱭᱟ᱾ ᱟᱨ ᱱᱩᱭ ᱜᱚᱢᱠᱮ ᱟᱵᱚ ᱴᱷᱮᱱ ᱢᱤᱫᱴᱮᱱ ᱨᱟᱱ ᱮ ᱮᱢᱮᱜᱼᱟ, ᱡᱟᱦᱟᱸ ᱫᱚ ᱟᱵᱚᱨᱮᱱ ᱯᱨᱚᱛᱛᱮᱠᱤ ᱢᱟᱱᱣᱟ ᱴᱷᱮᱱ ᱮᱠᱫᱚᱢ ᱰᱳᱨ ᱴᱩ ᱰᱳᱨ, ᱚᱲᱟᱜ ᱠᱷᱚᱱᱟᱜ ᱫᱩᱣᱟᱹᱨ ᱛᱟᱠᱚ ᱜᱚᱴᱟ ᱫᱩᱣᱟᱹᱨ ᱪᱟᱞᱟᱜ ᱢᱟ, ᱡᱮ ᱟᱹᱫᱤᱵᱟᱹᱥᱤ ᱡᱩᱫᱤᱢ ᱡᱤᱛᱠᱟᱹᱨᱚᱜᱼᱟ, ᱛᱟᱦᱞᱮ ᱰᱟᱦᱟᱨ ᱡᱟᱦᱟᱸ ᱢᱚᱬᱮ ᱜᱚᱴᱮᱡ ᱯᱮᱭᱟᱧ ᱞᱟᱹᱭ ᱠᱮᱜᱼᱟ, ᱚᱱᱟ ᱯᱮᱭᱟ ᱨᱮᱭᱟᱜ ᱨᱮᱦᱮᱫ ᱫᱚ ᱦᱚᱲ ᱡᱩᱢᱤᱫ ᱟᱨ ᱵᱷᱳᱴ ᱡᱩᱢᱤᱫ᱾ ᱦᱚᱲ ᱦᱚᱸᱵᱚ ᱜᱩᱴᱤᱭᱟᱹᱜᱼᱟ, ᱟᱨ ᱚᱱᱟ ᱨᱮᱭᱟᱜ ᱫᱚ ᱡᱟᱦᱟᱸ ᱴᱷᱮᱱ ᱧᱟᱢᱚᱜ ᱚᱱᱟ ᱫᱚ ᱵᱷᱳᱴ ᱠᱟᱱᱟ, ᱨᱟᱡᱽᱱᱤᱛᱤ ᱠᱟᱱᱟ, ᱠᱟᱱᱟ ᱪᱮ ᱵᱟᱝᱟ? ᱟᱨ ᱨᱟᱡᱽᱱᱤᱛᱤ ᱜᱮ ᱥᱟᱱᱟᱢᱟᱜ ᱡᱩᱲᱩ ᱧᱟᱢᱚᱜᱼᱟ᱾ ᱢᱮᱱᱠᱷᱟᱱ ᱮᱴᱟᱜ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜᱼᱟ, ᱡᱚᱛᱚ ᱠᱚ ᱞᱟᱹᱭᱟ ᱥᱮ ᱱᱚᱱ ᱯᱚᱞᱤᱴᱤᱠᱮᱞ, ᱢᱮᱱᱟ ᱠᱚ ᱪᱮ ᱵᱟᱝ? ᱦᱮᱸ, ᱟᱞᱮ ᱫᱚ ᱱᱚᱱ ᱯᱚᱞᱤᱴᱤᱠᱮᱞ ᱟᱨ ᱡᱚᱛᱚᱣᱟᱜ ᱯᱚᱞᱤᱴᱤᱠᱮᱞᱟᱜ ᱯᱮᱸᱫᱟ ᱯᱮᱸᱫᱟ ᱛᱮᱠᱚ ᱫᱟᱬᱟ ᱵᱟᱲᱟᱭ ᱠᱟᱱᱟ, ᱦᱮᱸ ᱪᱮ ᱵᱟᱝ? ᱚᱱᱟᱜᱮ ᱟᱵᱚ ᱫᱚᱵᱚ ᱞᱟᱹᱭ ᱠᱟᱱᱟ ᱡᱮ ᱟᱵᱚᱨᱮᱱ ᱜᱚᱢᱠᱮ ᱫᱚ ᱱᱤᱛ ᱦᱟᱹᱵᱤᱡ ᱛᱮ ᱞᱟᱹᱭ ᱠᱟᱜᱼᱟ, ᱟᱵᱚᱣᱟᱜ ᱱᱚᱝᱠᱟᱱᱟᱜ ᱢᱤᱫᱴᱮᱡ ᱥᱚᱝᱜᱚᱴᱷᱚᱱ ᱠᱟᱱᱟ, ᱡᱟᱦᱟᱸ ᱫᱚ ᱥᱟᱢᱟᱡᱤᱠ, ᱫᱷᱟᱨᱢᱤᱠ ᱟᱨ ᱨᱟᱡᱽᱱᱤᱛᱤᱠ ᱡᱚᱛᱚᱣᱟᱜ ᱮ ᱵᱤᱪᱟᱹᱨᱟ᱾ ᱟᱞᱮ ᱫᱚ ᱱᱚᱱ ᱯᱚᱞᱤᱴᱤᱠᱮᱞ ᱫᱚ ᱵᱟᱝ ᱠᱟᱱᱟᱞᱮ, ᱯᱚᱞᱤᱴᱤᱠᱮᱞ ᱞᱮ ᱵᱤᱪᱟᱹᱨᱟ, ᱴᱷᱤᱠ ᱥᱮ ᱵᱟᱝ? ᱟᱨ ᱚᱱᱟ ᱞᱮᱠᱟᱛᱮ ᱦᱚᱲ ᱡᱩᱢᱤᱫ ᱟᱨ ᱵᱷᱳᱴ ᱡᱩᱢᱤᱫ ᱨᱮᱭᱟᱜ ᱠᱟᱛᱷᱟ ᱵᱚ ᱞᱟᱹᱭ ᱟᱠᱟᱜᱼᱟ᱾ ᱟᱨ ᱱᱚᱣᱟ ᱛᱮᱜᱮ ᱟᱵᱚ ᱵᱚ ᱡᱤᱛᱠᱟᱹᱨ ᱫᱟᱲᱮᱭᱟᱜᱼᱟ᱾ ᱛᱤᱦᱤᱧ ᱡᱟᱦᱟᱸᱭ ᱟᱵᱚᱣᱟᱜ ᱱᱚᱣᱟ ᱥᱚᱝᱜᱚᱴᱷᱚᱱ ᱠᱚ ᱵᱤᱨᱳᱫᱷᱮᱜᱼᱟ, ᱩᱱᱠᱩ ᱫᱚ ᱡᱚᱛᱚ ᱯᱮᱴ ᱯᱚᱨᱤᱵᱟᱨ ᱱᱤᱡᱮ ᱥᱟᱨᱛᱷᱚ ᱨᱮᱜᱮ ᱠᱚ ᱠᱟᱹᱢᱤ ᱠᱟᱱᱟ᱾ ᱩᱱᱠᱩ ᱴᱷᱮᱱ ᱮᱡᱮᱱᱰᱟ ᱵᱟᱹᱱᱩᱜ ᱟᱱ, ᱩᱱᱠᱩ ᱴᱷᱮᱱ ᱱᱮᱛᱟ ᱵᱟᱹᱱᱩᱜ ᱠᱚᱣᱟ, ᱩᱱᱠᱩ ᱴᱷᱮᱱ ᱠᱚᱨᱢᱚᱥᱩᱪᱤ ᱵᱟᱹᱱᱩᱜ ᱟᱱ᱾ ᱱᱤᱱ ᱫᱷᱟᱹᱵᱤᱡ ᱡᱟᱦᱟᱸ ᱠᱚ ᱠᱟᱹᱢᱤ ᱠᱟᱱᱟ, ᱥᱩᱫᱷᱩ ᱟᱹᱫᱤᱵᱟᱹᱥᱤ ᱮᱲᱮ ᱠᱚ ᱠᱟᱹᱢᱤ ᱠᱟᱱᱟ᱾ ᱟᱵᱚ ᱟᱵᱚᱣᱟᱜ ᱠᱟᱹᱢᱤ ᱵᱚ ᱠᱟᱹᱢᱤ ᱤᱫᱤᱭᱟ ᱟᱨ ᱟᱵᱚ ᱢᱤᱫ ᱫᱤᱱ ᱨᱮᱵᱚ ᱡᱤᱛᱠᱟᱹᱨᱚᱜᱼᱟ᱾ ᱠᱟᱨᱚᱱ ᱟᱵᱚ ᱵᱚ ᱧᱮᱞ ᱧᱟᱢ ᱫᱟᱲᱮᱭᱟᱜ ᱠᱟᱱᱟ ᱡᱮ ᱱᱚᱰᱮ ᱵᱟᱝᱜᱟᱞ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱹᱫᱤᱵᱟᱹᱥᱤ ᱥᱮᱸᱜᱮᱞ ᱚᱵᱷᱤᱡᱟᱱ ᱦᱟᱹᱴᱤᱧ ᱠᱟᱜ ᱠᱚᱣᱟ, ᱥᱟᱞᱠᱷᱟᱱ ᱢᱩᱨᱢᱩᱭ ᱦᱟᱹᱴᱤᱧ ᱟᱠᱟᱫ ᱠᱚᱣᱟ? ᱵᱟᱝ᱾ ᱦᱟᱹᱴᱤᱧ ᱟᱠᱟᱱ ᱠᱚ ᱥᱮ ᱵᱟᱝᱟ? ᱵᱟᱨ ᱦᱟᱹᱴᱤᱧ ᱟᱠᱟᱱᱟ ᱠᱚ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱢᱤᱫᱴᱮᱡ ᱱᱤᱛᱭᱟᱱᱚᱱᱫᱚ, ᱟᱨᱚ ᱢᱤᱫᱴᱮᱡ ᱵᱟᱫᱚᱞ ᱠᱤᱥᱠᱩ᱾ ᱟᱨ ᱜᱚᱢᱠᱮᱭ ᱢᱮᱱᱫᱟ ᱟᱨᱚ ᱛᱤᱱᱟᱹᱜ ᱦᱟᱹᱴᱤᱧ ᱢᱮᱱᱟᱜ ᱠᱚᱣᱟ ᱵᱷᱤᱛᱤᱨ ᱵᱷᱤᱛᱤᱨ ᱛᱮ ᱵᱟᱢ ᱵᱟᱲᱟᱭ ᱠᱟᱱᱟ᱾ ᱡᱷᱟᱲᱜᱨᱟᱢ ᱨᱮᱦᱚᱸ ᱠᱚ ᱞᱟᱹᱭᱮᱫ ᱛᱟᱦᱮᱱᱟ, ᱢᱮᱱᱫᱟ ᱠᱚ ᱵᱟᱫᱚᱞ ᱜᱳᱥᱴᱤ ᱯᱮ ᱯᱩᱱ ᱦᱟᱹᱴᱤᱧ ᱠᱚ ᱦᱟᱹᱴᱤᱧ ᱟᱠᱟᱱᱟ᱾ ᱱᱚᱣᱟ ᱫᱚ ᱥᱟᱞᱠᱷᱟᱱ ᱢᱩᱨᱢᱩᱭ ᱦᱟᱹᱴᱤᱧ ᱟᱠᱟᱫ ᱠᱚᱣᱟ? ᱵᱟᱝ᱾ ᱦᱮᱸ? ᱟᱛᱳ ᱟᱛᱳ ᱢᱟᱹᱡᱷᱤ ᱠᱚ ᱦᱟᱹᱴᱤᱧ ᱟᱠᱟᱱᱟ, ᱥᱟᱞᱠᱷᱟᱱ ᱢᱩᱨᱢᱩ ᱥᱮᱱ ᱠᱟᱛᱮ ᱦᱟᱹᱴᱤᱧ ᱟᱠᱟᱫ ᱠᱚᱣᱟᱭ? ᱵᱟᱝ ᱜᱮ᱾ ᱟᱨᱮ ᱵᱮᱠᱟᱨ ᱢᱤᱫᱴᱮᱱ ᱚᱱᱟ ᱥᱟᱞᱠᱷᱟᱱ ᱢᱩᱨᱢᱩ ᱚᱯᱚᱯᱨᱚᱪᱟᱨ ᱠᱚ ᱪᱟᱞᱟᱣ ᱠᱟᱱᱟ᱾ ᱟᱫᱚ ᱩᱱᱠᱩ ᱦᱚᱲ ᱦᱚᱸ ᱠᱤᱪᱷᱩ ᱵᱩᱫᱽᱫᱷᱤᱢᱟᱱ ᱦᱚᱲ ᱢᱮᱱᱟᱜ ᱠᱚᱣᱟ ᱡᱮ ᱥᱟᱞᱠᱷᱟᱱ ᱢᱩᱨᱢᱩ ᱪᱮᱫᱟᱜ ᱠᱚ ᱱᱩᱱᱟᱹᱜ ᱠᱚ ᱵᱤᱨᱳᱫᱷᱤ ᱠᱟᱱᱟ, ᱦᱟᱯᱳᱭ ᱥᱮ ᱥᱟᱞᱠᱷᱟᱱ ᱢᱩᱨᱢᱩ ᱱᱤᱛᱤ ᱟᱫᱚᱨᱥᱚ ᱠᱟᱨᱡᱚᱠᱨᱚᱢ ᱤᱧ ᱟᱸᱡᱚᱢ ᱛᱟᱠᱚ᱾ ᱚᱱᱟ ᱫᱤᱠ ᱛᱮᱦᱚᱸ ᱟᱹᱰᱤ ᱦᱚᱲ ᱠᱚ ᱟᱸᱡᱚᱢᱮᱫ ᱛᱟᱦᱮᱱᱟ, ᱴᱷᱤᱠ ᱥᱮ ᱵᱟᱝ? ᱟᱸᱡᱚᱢᱮᱫᱼᱟ ᱠᱚ᱾ ᱟᱫᱚ ᱡᱟᱦᱟᱸᱭ ᱵᱤᱨᱳᱫᱷ ᱠᱟᱱᱟ, ᱵᱤᱨᱳᱫᱷ ᱦᱚᱪᱚᱜ ᱮ, ᱵᱟᱨᱭᱟ ᱠᱟᱹᱰᱤ ᱟᱹᱜᱩᱭ ᱢᱮᱥᱮ ᱵᱮᱥᱤ᱾ ᱚᱱᱟ ᱦᱟᱸᱜ ᱤᱧ ᱞᱟᱹᱭ ᱟᱯᱮ, ᱱᱩᱭ ᱨᱟᱱᱤᱧ ᱟᱹᱜᱩ